ᱟᱪᱪᱷᱟ, ᱳ, ᱡᱚᱛᱚ ᱦᱚᱲ ᱛᱤ ᱟᱹᱨᱩᱵ ᱠᱟᱛᱮ ᱯᱮ ᱦᱤᱡᱩᱜ ᱠᱟᱱᱟ? ᱟᱨ ᱵᱟᱵᱟᱨᱮ, ᱱᱤᱭᱟᱹ ᱜᱮᱞᱤᱧ ᱡᱚᱢᱟ ᱥᱮ ᱪᱮᱫ? ᱦᱮᱸ ᱵᱮᱴᱟ, ᱫᱤᱫᱤ ᱟᱨ ᱤᱧ ᱱᱤᱭᱟᱹ ᱜᱮᱞᱤᱧ ᱡᱚᱢᱟ, ᱦᱳᱭ᱾ ᱦᱮᱸ? ᱟᱪᱪᱷᱟ, ᱡᱚᱢ ᱞᱟᱝ ᱵᱟᱱᱟ ᱦᱚᱲ ᱱᱤᱭᱟᱹ ᱜᱮ ᱥᱚᱸᱜᱮ ᱥᱚᱸᱜᱮ᱾ ᱦᱮᱸ, ᱥᱟᱵ ᱛᱟᱞᱟᱝ, ᱦᱮᱸ᱾ ᱥᱟᱵ ᱠᱚ ᱛᱟᱞᱟᱝ᱾ ᱦᱮᱸ, ᱢᱚᱱᱳᱡᱽ ᱪᱟᱪᱩ ᱡᱚᱢᱟ ᱦᱟᱸᱜ᱾ ᱛᱚ, ᱦᱟᱭ ᱮᱵᱷᱨᱤᱣᱟᱱ, ᱡᱚᱛᱚ ᱠᱚ ᱡᱚᱦᱟᱨ ᱜᱮ᱾ ᱟᱨ ᱢᱤᱫᱴᱮᱱ ᱱᱟᱣᱟ ᱜᱮ ᱨᱮ ᱥᱟᱹᱜᱩᱱ ᱫᱟᱨᱟᱢ᱾ ᱛᱚ, ᱛᱤᱦᱤᱧ ᱫᱚ ᱯᱮᱲᱟ ᱦᱚᱲ ᱞᱮ ᱦᱮᱡ ᱠᱟᱱᱟ ᱱᱚᱛᱮ ᱨᱮ, ᱵᱟᱹᱵᱩ ᱟᱡ ᱵᱟᱵᱟ ᱨᱮᱱ ᱜᱟᱛᱮ ᱠᱚᱲᱟ ᱦᱟᱸᱜ ᱛᱟᱠᱚ ᱥᱮ, ᱦᱟᱹᱱᱤ ᱵᱤᱠᱮ ᱪᱟᱪᱩ ᱛᱟᱠᱚ ᱥᱮ᱾ ᱟᱨ ᱵᱤᱴᱤ, ᱤᱱᱟᱹ ᱜᱮ ᱟᱹᱜᱩᱭ ᱢᱮ᱾ ᱱᱤᱭᱟᱹ ᱢᱤᱫᱴᱮᱡ ᱜᱮᱞᱤᱧ ᱡᱚᱢᱟ᱾ ᱢᱤᱫ ᱱᱤᱭᱟᱹ ᱜᱮᱞᱤᱧ ᱡᱚᱢᱟ, ᱦᱳᱭ᱾ ᱟᱨ ᱵᱟᱹᱵᱩ ᱫᱚ ᱡᱚᱢᱮ ᱞᱟᱜᱟᱣ ᱠᱟᱱᱟ᱾ ᱟᱨ ᱱᱩᱭ ᱫᱚ ᱦᱟᱸᱜ ᱯᱩᱨᱟᱹ, ᱟᱨ ᱟᱢ ᱫᱚ ᱵᱟᱝ? ᱤᱧ ᱫᱚ ᱤᱭᱟᱹ, ᱤᱧ ᱟᱢ ᱦᱟᱸᱜ᱾ ᱦᱟᱱᱮ, ᱦᱟᱱᱮ, ᱩᱱᱤ ᱵᱤᱴᱤ ᱵᱟᱭ ᱡᱚᱢ ᱫᱟ᱾ ᱦᱮᱸ? ᱵᱤᱴᱤ ᱵᱟᱭ ᱡᱚᱢ ᱫᱟ᱾ ᱢᱟ ᱟᱫᱚ ᱦᱤᱞᱟᱹᱣ ᱞᱟᱹᱜᱤᱫ ᱠᱚᱢᱮ ᱤᱧ ᱨᱮᱱ ᱵᱷᱤᱣᱟᱨᱥ᱾ ᱟᱪᱪᱷᱟ, ᱮᱠᱫᱚᱢ᱾ ᱯᱩᱨᱟᱹ ᱡᱚᱢ ᱠᱚ ᱞᱟᱜᱟᱣ ᱠᱟᱱᱟ ᱱᱩᱠᱩ᱾ ᱛᱤᱦᱤᱧ ᱫᱚ ᱱᱚᱛᱮ ᱜᱤᱨᱤᱰᱤ ᱨᱮᱭᱟᱜ ᱟᱹᱛᱩ ᱫᱤᱥᱚᱢ ᱧᱮᱞ ᱞᱮ ᱦᱮᱡ ᱠᱟᱱᱟ᱾ ᱱᱚᱛᱮᱱᱟᱜ ᱫᱤᱥᱚᱢ ᱚᱠᱟ ᱞᱮᱠᱟ? ᱫᱩᱢᱠᱟ ᱡᱤᱞᱟᱹ ᱢᱟ ᱯᱩᱨᱟᱹ ᱵᱩᱡᱽ᱾ ᱜᱤᱨᱤᱰᱤ ᱨᱮᱱᱟᱜ ᱛᱤᱥᱨᱤ ᱫᱤᱥᱚᱢ᱾ ᱛᱤᱥᱨᱤ? ᱛᱤᱥᱨᱤ᱾ ᱟᱪᱪᱷᱟ, ᱛᱤᱥᱨᱤ᱾ ᱟᱹᱛᱩ ᱵᱟᱹᱞᱤᱭᱟᱹᱨᱤ᱾ ᱟᱪᱪᱷᱟ᱾ ᱦᱮᱸ? ᱱᱚᱛᱮᱱᱟᱜ ᱡᱟᱭᱜᱟ ᱧᱮᱧᱮᱞ ᱦᱮᱡ ᱦᱩᱭ ᱠᱟᱱᱟ᱾ ᱟᱨ ᱥᱮ ᱯᱟᱹᱦᱤᱞ ᱫᱷᱟᱣ ᱤᱧ ᱢᱟ ᱱᱚᱛᱮᱧ ᱦᱮᱡ ᱟᱠᱟᱱ᱾ ᱟᱨᱮ, ᱵᱟᱹᱧ ᱧᱮᱞ ᱟᱠᱟᱱᱟ ᱡᱟᱹᱱᱤᱡ, ᱦᱟᱸ? ᱧᱮᱞ᱾ ᱯᱟᱹᱦᱤᱞ ᱫᱷᱟᱣ ᱱᱚᱛᱮ ᱟᱞᱮ ᱡᱚᱛᱚ ᱦᱚᱲ ᱜᱮ, ᱢᱚᱱᱳᱡᱽ ᱛᱟᱹᱠᱤᱱ ᱫᱚᱠᱤᱱ ᱦᱮᱡ ᱵᱟᱲᱟ ᱟᱠᱟᱱᱟ, ᱟᱞᱮ ᱯᱟᱹᱦᱤᱞ ᱫᱷᱟᱣ ᱦᱮᱡ ᱦᱩᱭ ᱠᱟᱱᱟ ᱱᱚᱛᱮ᱾ ᱟᱨ ᱵᱟᱹᱵᱩ ᱠᱚᱲᱟ ᱫᱚ ᱟᱹᱰᱤ ᱢᱚᱱᱮ ᱞᱟᱜᱟ ᱛᱮ ᱡᱚᱢᱮᱫ ᱛᱟᱞᱮᱭᱟ ᱱᱩᱭ᱾ बाबू कुछ बोल रहा है। ᱱᱚᱛᱮ ᱨᱮ ᱯᱩᱨᱟᱹ ᱩᱞ ᱧᱮᱞᱛᱮ ᱵᱟᱰᱟᱭ ᱯᱮ ᱥᱮ ᱱᱟᱭ ᱜᱟᱛᱮ, ᱮᱠᱫᱚᱢ ᱩᱱᱟᱹᱜ ᱯᱟᱠᱟ ᱱᱚᱰᱮ ᱵᱟᱜᱟᱱ ᱠᱚ ᱵᱮᱱᱟᱣ ᱟᱠᱟᱫ ᱱᱩᱠᱩ, ᱯᱩᱨᱟᱹ ᱩᱞ ᱫᱟᱨᱮ ᱮᱠᱫᱚᱢ ᱠᱚ ᱫᱟᱨᱮ ᱟᱠᱟᱫ ᱢᱚᱡᱽ ᱜᱮ᱾ ᱟᱹᱰᱤ ᱢᱟᱨᱟᱝ ᱛᱮ ᱡᱟᱭᱜᱟ ᱢᱮᱱᱟᱜᱼᱟ᱾ ᱟᱨ ᱱᱩᱠᱩ ᱥᱤᱢ, ᱚᱠᱟ ᱥᱮᱫ ᱨᱮ ᱥᱤᱢ ᱚᱲᱟᱜ ᱫᱚ ᱛᱟᱭ? ᱥᱤᱢ ᱚᱲᱟᱜ ᱫᱚ ᱚᱠᱟ ᱥᱮᱫ? ᱵᱟᱭ ᱵᱟᱲᱟᱭᱟ ᱢᱚᱱᱳᱡᱽ ᱦᱚᱸ᱾ ᱦᱟᱱᱮ ᱥᱩᱯᱟᱹᱨᱤ ᱫᱟᱨᱮ, ᱦᱟᱱᱮ ᱤᱭᱟᱹ ᱫᱟᱨᱮ, ᱟᱨ ᱪᱮᱫ ᱠᱟᱱᱟ? ᱴᱮᱠᱟ ᱧᱩᱨᱩᱭᱮᱱᱟ᱾ ᱢᱟᱱᱫᱟᱨ ᱜᱚᱢ᱾ ᱟᱨ ᱩᱞ ᱫᱟᱨᱮ ᱦᱮᱱᱟᱜᱼᱟ ᱯᱩᱨᱟᱹ᱾ ᱥᱤᱢ ᱟᱹᱥᱩᱞ ᱠᱟᱜ ᱠᱚᱣᱟ, ᱱᱤᱛᱚᱜ ᱫᱚᱠᱚ ᱫᱟᱬᱟ ᱵᱟᱲᱟᱭ ᱠᱟᱱᱟ᱾ देखो कबूतर, कितना सारा कबूतर है वहाँ पे। ᱦᱟᱱᱟ ᱠᱚᱨᱮ ᱟᱭᱢᱟ ᱥᱟᱸᱜᱮ ᱯᱟᱨᱣᱟ, ᱩᱱᱠᱩ ᱠᱚ ᱟᱹᱛᱤᱧ ᱵᱟᱲᱟᱭᱮᱫ ᱠᱟᱱᱟ᱾ ᱟᱨ ᱜᱟᱹᱭ ᱦᱚᱸ ᱦᱟᱱᱮ ᱦᱟᱱᱛᱮ ᱨᱮ ᱦᱮᱱᱟᱜ ᱠᱚᱣᱟ᱾ ᱦᱟᱱᱛᱮ ᱨᱮ ᱜᱟᱹᱭ ᱦᱮᱱᱟᱜ ᱠᱚᱣᱟ ᱚᱸᱰᱮ᱾ ᱟᱹᱰᱤ ᱯᱷᱮᱞᱟᱣ ᱡᱟᱭᱜᱟ ᱮᱠᱫᱚᱢ ᱠᱚ ᱵᱮᱱᱟᱣ ᱠᱟᱫᱟ ᱢᱚᱡᱽ ᱜᱮ᱾ ᱟᱨ ᱱᱚᱝᱠᱟ ᱥᱤᱢ ᱦᱮᱱᱟᱜ ᱠᱚᱣᱟ, ᱱᱚᱝᱠᱟᱱ ᱠᱚ ᱯᱩᱨᱟᱹ ᱟᱹᱥᱩᱞ ᱠᱟᱜ ᱠᱚᱣᱟᱭ᱾ ᱪᱮ ᱯᱟᱯᱟ ᱡᱤ? ᱯᱟᱨᱣᱟ ᱦᱚᱸ ᱢᱮᱱᱟᱜ ᱠᱚᱣᱟ᱾ ᱠᱚ᱾ ᱩᱱᱤ ᱢᱮᱛᱟᱭ ᱢᱮ ᱵᱩᱞᱩᱝ ᱢᱟᱹᱨᱤᱪ ᱮ ᱤᱱᱛᱤᱡᱟᱢᱟ᱾ अच्छा, पहले आप ᱵᱩᱞᱩᱝ ᱢᱟᱹᱨᱤᱪ का जुगाड़ करिए ना। ᱟᱫᱚ ᱵᱤᱞᱤ ᱩᱞ ᱜᱮ ᱥᱮᱸᱫᱽᱨᱟ ᱵᱟᱲᱟᱭᱮᱫ ᱠᱟᱱᱟ᱾ नहीं, नहीं, एक चाहिए खट्टा खाने के लिए। खट्टा आम खाने के लिए मिर्चा और नमक। अच्छा, हाँ। लाइए, लाइए, बाबू को बहुत खाने का मन कर रहा है। मिर्चा कौन सा देंगे वो? हाँ? सूखा। खड़ा मिर्चा। पीसने वाला है क्या यहाँ? हाँ, है। हाँ, तो पीस के लाइए। पाउडर वाला भी नहीं होगा ना? ᱚᱱᱠᱟ ᱮᱠᱫᱚᱢ ᱟᱨᱟᱜ ᱟᱨᱟᱜ ᱥᱤᱸᱫᱩᱨ ᱩᱞ᱾ ᱚᱱᱟ ᱫᱚ ᱵᱤᱞᱤ ᱠᱟᱱᱟ ᱱᱚᱣᱟ᱾ ᱡᱚᱢ ᱢᱮ᱾ ᱦᱮᱸ? वहाँ जाएंगे बगान, वहाँ से खाएंगे। यहाँ नहीं खाओगे? ऐसा थोड़े है। और भी बगान है बीके चाचू का। क्या छोड़ो ना? ᱚᱱᱮ ᱚᱱᱟ ᱠᱚᱨᱮ ᱯᱩᱨᱟᱹ ᱩᱞ ᱵᱤᱞᱤ ᱟᱠᱟᱱᱟ᱾ ये खट्टा नहीं होगा, ये तो मीठा होगा। कौन सा वाला खट्टा है वो तो अंकल ही जानेंगे। तो नहीं खा पाते हैं खट्टा वाला। हम खाएंगे। खट्टा वाला ᱵᱩᱞᱩᱝ ᱢᱟᱹᱨᱤᱪ लगा के। ᱩᱞᱤ ᱫᱟᱜ ᱡᱚᱨᱚᱜ ᱠᱟᱱ ᱛᱤᱧᱟᱹ ᱡᱟᱹᱱᱤᱡ᱾ देखो बकरी भी आ रही है। अरे देखो छुटकू, देखो बाबू, छुटकी वाले। चलो बाबू, तोड़ो। ᱛᱚ ᱱᱤᱛᱚᱜ ᱫᱚ ᱩᱞ ᱞᱮ ᱛᱤᱭᱳᱜ ᱦᱚᱪᱚᱭᱮᱫ ᱞᱮᱭᱟ ᱵᱤᱠᱮ ᱪᱟᱪᱩ᱾ ᱤᱧ ᱵᱟᱠᱷᱨᱟ? ᱫᱮᱥᱮᱧ ᱛᱤᱭᱳᱜ ᱦᱚᱪᱚᱭᱮᱫᱤᱧᱟ, ᱤᱧ ᱛᱤᱭᱳᱜ ᱞᱟᱹᱜᱤᱫ᱾ ᱱᱚᱜᱼᱚᱭ ᱱᱚᱰᱮ ᱠᱷᱚᱱ᱾ ᱟᱢ ᱵᱟᱠᱷᱨᱟ᱾ ᱟᱨ ᱤᱧ ᱫᱚ ᱱᱚᱣᱟ ᱵᱟᱨ ᱞᱮᱠᱟ ᱡᱚᱜ ᱠᱟᱱᱟ ᱥᱮ ᱪᱮᱫ? ᱵᱟᱝ, ᱚᱱᱟᱜᱮ ᱵᱟᱝ ᱟᱨᱟᱜ ᱩᱛᱟᱹᱨ ᱠᱟᱱᱟ᱾ ᱚᱱᱛᱮ ᱦᱚᱸ ᱱᱩᱭ ᱦᱚᱸ ᱟᱢᱟᱜ᱾ ᱚᱠᱟ ᱥᱮᱫ? ᱚᱸᱰᱮ ᱱᱚᱜᱼᱚᱭ᱾ ᱟᱨᱮ, ᱦᱟᱱᱮ ᱟᱹᱰᱤ ᱢᱚᱡᱟ ᱧᱟᱢ ᱠᱮᱫᱟ᱾ ᱚᱸᱰᱮ ᱵᱤᱞᱤ ᱜᱮ, ᱟᱨᱟᱜ ᱟᱨᱟᱜ᱾ ᱵᱟᱝ, ᱟᱫᱚ ᱟᱨ ᱢᱤᱫᱴᱮᱡ ᱦᱟᱱᱮ᱾ ᱠᱚ ᱜᱤᱨᱤ ᱠᱟᱱᱟ, ᱟᱯᱮ ᱫᱚ ᱵᱟᱠᱚ ᱯᱮᱲᱟ ᱯᱟᱛᱞᱟ ᱯᱮ ᱛᱚ? ᱚᱱᱟᱛᱮ ᱵᱟᱠᱚ ᱜᱮᱨ᱾ ᱱᱚᱣᱟ ᱨᱮ ᱡᱚ ᱠᱟᱱ ᱛᱟᱦᱮᱸᱜᱼᱟ, ᱱᱚᱣᱟ ᱨᱮ, ᱱᱚᱜᱼᱚᱭ ᱱᱚᱣᱟ ᱨᱮ, ᱱᱚᱰᱮ᱾ ᱦᱮᱸ, ᱜᱚᱜ ᱠᱮᱜᱼᱟ ᱠᱚ᱾ ᱢᱟᱱᱳᱡᱽ, ᱢᱟ, ᱞᱟᱹᱭ ᱛᱟᱵᱚᱱ ᱢᱮ᱾ ᱟᱹᱰᱤ ᱥᱤᱵᱤᱞ ᱩᱞ ᱧᱟᱢ ᱠᱟᱱᱟ, ᱱᱚᱜᱼᱚᱭ ᱮᱠᱫᱚᱢ ᱟᱨᱟᱜ ᱜᱮ᱾ ᱟᱨ ᱱᱚᱣᱟ ᱜᱮ ᱴᱮᱥᱴ ᱠᱟᱛᱮ ᱵᱚᱱ ᱧᱮᱞᱟ᱾ ᱚᱠᱟ ᱥᱮᱫ ᱠᱷᱚᱱ ᱮᱢ ᱜᱮᱫᱟ ᱟᱫᱚ? ᱱᱚᱣᱟ ᱫᱚ ᱪᱷᱟᱞ ᱦᱚᱸ ᱡᱚᱢ ᱞᱮᱠᱷᱟᱱ ᱡᱩᱛᱩᱜ ᱜᱮᱭᱟ᱾ ᱵᱚᱞᱮ ᱪᱷᱟᱞ ᱦᱚᱸ ᱟᱹᱰᱤ ᱥᱟᱯᱷᱟ᱾ ᱚᱠᱟ? ᱩᱫᱩᱜ ᱢᱮ ᱵᱷᱤᱛᱨᱤ᱾ ᱱᱚᱣᱟ ᱨᱮᱫᱚ ᱨᱮᱥᱟ ᱜᱮ ᱵᱟᱹᱱᱩᱜᱼᱟ, ᱮᱠᱮᱱ ᱜᱟᱢᱵᱤ᱾ ᱟᱹᱰᱤ ᱥᱤᱵᱤᱞ ᱧᱮᱞᱚᱜ ᱠᱟᱱᱟ, ᱧᱮᱞ ᱦᱚᱸ ᱪᱮᱫᱠᱟ ᱧᱮᱞᱚᱜ ᱠᱟᱱᱟ, ᱩᱱᱟᱹᱜ ᱥᱤᱵᱤᱞ ᱦᱚᱸ ᱥᱤᱵᱤᱞ ᱠᱟᱱᱟ᱾ ᱟᱹᱰᱤ ᱯᱟᱠᱟ᱾ ᱱᱚᱣᱟ ᱫᱚ ᱪᱮᱫ ᱫᱟᱜ ᱠᱟᱱᱟ? ᱵᱳᱨᱤᱝ ᱵᱟᱞᱟ᱾ ᱟᱫᱚ ᱱᱚᱣᱟ ᱟᱡ ᱛᱮᱜᱮ ᱛᱩᱫᱩᱜ ᱛᱮᱜᱮ ᱛᱟᱦᱮᱱᱟ? ᱦᱮᱸ? ᱟᱡ ᱛᱮᱜᱮ ᱪᱤᱠᱟᱹ ᱛᱩᱫᱩᱜ ᱛᱮᱜᱮ? ᱚᱱ ᱠᱟᱜ ᱠᱟᱱᱟ ᱠᱚ ᱫᱤᱱ ᱵᱟᱝ ᱥᱮ? ᱚᱱ ᱠᱷᱟᱡ ᱪᱟᱞᱟᱜᱼᱟ᱾ ᱟᱫᱚ ᱴᱮᱝᱠᱤ ᱢᱮᱱᱟᱜᱼᱟ ᱥᱮ? ᱴᱮᱝᱠᱤ ᱠᱷᱚᱡ ᱠᱚ ᱟᱹᱜᱩᱭᱟ᱾ बाबू चूस के देखो। नहीं चूसे। ᱵᱟᱭ ᱪᱩᱥᱟᱹᱣᱟ᱾ ᱪᱮᱫ ᱢᱚᱡᱽ ᱧᱮᱞᱚᱜ ᱠᱟᱱᱟ᱾ ᱵᱷᱤᱸᱫᱟᱹᱲ ᱞᱟᱯ ᱞᱟᱯᱟᱜ ᱤᱧ᱾ ᱠᱩᱢᱟᱹᱨ ᱨᱮᱠᱚ ᱞᱟᱜᱟᱣ ᱠᱟᱜ ᱨᱮ ᱢᱚᱡᱽ᱾ अच्छा। दिखाएं, चश्मा कम करेंगे। बाबू को मिल गया। ᱦᱮᱸ, ᱛᱚ ᱦᱮᱡ ᱠᱟᱱᱟᱞᱤᱧ ᱱᱤᱛᱚᱜ ᱫᱚ ᱱᱩᱠᱩᱣᱟᱜ ᱤᱭᱟᱹ ᱩᱞ ᱵᱟᱜᱟᱱ ᱧᱮᱞ, ᱟᱨ ᱚᱱᱠᱟ ᱩᱞ ᱡᱚ ᱠᱟᱱᱟ ᱪᱮᱫ ᱱᱚᱜᱼᱚᱭ ᱯᱩᱨᱟᱹ ᱢᱚᱴᱟ ᱢᱚᱴᱟ ᱯᱩᱨᱟᱹ᱾ ᱟᱨ ᱱᱚᱣᱟ ᱟᱛᱳ ᱨᱮᱱ ᱫᱚ ᱩᱱᱟᱹᱜ ᱤᱢᱟᱱᱫᱟᱨ ᱠᱤ ᱚᱛ ᱨᱮᱭᱟᱜ ᱦᱚᱸ ᱵᱟᱠᱚ ᱦᱟᱞᱟᱝ ᱮᱫ ᱠᱟᱱᱟ, ᱦᱟᱱᱮ ᱚᱛ ᱨᱮ ᱧᱩᱨᱩ ᱠᱟᱱᱟ᱾ ᱱᱚᱣᱟ ᱜᱮᱫᱮ ᱧᱩᱨ ᱠᱟᱱᱟ, ᱟᱞᱮ ᱥᱮᱫ ᱜᱮᱫᱮ ᱞᱮ ᱧᱟᱢ ᱠᱮᱫᱟ᱾ ᱪᱮᱫ? ᱟᱭᱢᱟ, ᱳ, ᱵᱟᱝ ᱦᱮᱡ ᱠᱟᱱ᱾ ᱱᱚᱜᱼᱚᱭ ᱟᱭᱢᱟ ᱰᱷᱮᱨ ᱧᱟᱢ ᱠᱮᱫᱟ ᱱᱚᱜᱼᱚᱭ᱾ ᱚᱠᱚᱭ ᱢᱟᱱᱳᱡᱽ? ᱦᱳᱭ᱾ ᱚᱱᱟ ᱜᱮᱛᱚᱧ ᱢᱮᱱᱫᱟ, ᱱᱚᱸᱰᱮᱱ ᱠᱚ ᱦᱚᱲ ᱜᱮᱠᱚ ᱤᱢᱟᱱᱫᱟᱨ ᱜᱮᱭᱟ, ᱵᱟᱠᱚ ᱵᱚᱞᱚᱜ ᱠᱟᱱᱟ᱾ ᱵᱟᱝ, ᱚᱸᱰᱮ ᱢᱤᱫᱴᱮᱡ ᱦᱚᱸᱜᱼᱚᱭ ᱵᱤᱞᱤ ᱠᱟᱱᱟ᱾ ᱦᱮᱸ, ᱦᱮᱸ, ᱦᱳᱭ᱾ ᱢᱟ ᱜᱚᱫ ᱢᱮ, ᱜᱚᱫ ᱢᱮ᱾ ᱟᱹᱰᱤ ᱢᱚᱡᱽ᱾ ᱟᱹᱰᱤ ᱢᱚᱡᱽ ᱵᱤᱞᱤ ᱠᱟᱱᱟ᱾ ᱵᱟᱹᱵᱩ, ᱢᱚᱡᱟ ᱟ ᱨᱟᱦᱟ ᱦᱟᱭ᱾ ᱢᱟᱱᱳᱡᱽ ᱪᱟᱪᱩ ᱠᱚᱫᱚ? कुछ नहीं ला रहे, कैसे ले जाएंगे इसको? ᱤᱭᱟᱹ, ᱡᱷᱩᱞᱟ ᱦᱮᱱᱟᱜᱼᱟ ᱜᱟᱹᱰᱤ ᱨᱮ᱾ ᱢᱟᱱᱳᱡᱽ ᱪᱟᱪᱩ ᱫᱚᱦᱚ ᱠᱟᱜ ᱜᱮᱭᱟ ᱛᱚ᱾ ᱟᱹᱰᱤ ᱟᱭᱢᱟ ᱰᱷᱮᱨ ᱩᱞ᱾ ᱪᱮᱫ ᱮᱢ ᱞᱮᱠᱷᱟᱭᱟ ᱛᱚ, ᱵᱮᱞᱮᱠᱷᱟ ᱦᱮᱱᱟᱜᱼᱟ᱾ ᱟᱭᱢᱟ ᱞᱮᱠᱟᱱᱟᱜ ᱩᱞ ᱫᱚ᱾ ᱟᱹᱰᱤ ᱥᱟᱺᱜᱤᱧ ᱦᱟᱹᱵᱤᱡ ᱦᱟᱱᱛᱮ ᱦᱟᱹᱵᱤᱡ ᱦᱮᱱᱟᱜᱼᱟ, ᱦᱟᱱᱮ ᱦᱟᱱᱛᱮ᱾ अरे, मेरे पैंट पे क्या क्या चिपक गया? क्या चिपक गया? ᱵᱟᱹᱱᱩᱜᱼᱟ ᱪᱮᱫ ᱦᱚᱸ᱾ वो चिपका है बाबू का पैंट में। ᱚᱱᱛᱮ ᱫᱚ ᱥᱟᱜᱣᱟᱱ ᱦᱮᱱᱟᱜᱼᱟ᱾ ᱪᱤᱠᱟᱹᱭᱮᱱᱟ ᱱᱚᱣᱟ ᱫᱚ? ᱢᱤᱫᱴᱮᱡ ᱜᱮ ᱡᱚ ᱠᱟᱱᱟ? ᱵᱟᱝ, ᱢᱮᱱᱟᱜᱼᱟ᱾ ᱦᱮᱸ, ᱠᱟᱪᱟ ᱣᱟᱞᱟ ᱵᱷᱟᱹᱭ᱾ हाँ, उधर क्यों जा रहे? देखने जा रहे हैं। ᱟᱭᱢᱟ ᱰᱷᱮᱨ ᱩᱞ᱾ ᱦᱟᱱᱛᱮ ᱦᱟᱹᱵᱤᱡ ᱦᱮᱱᱟᱜᱼᱟ, ᱢᱟ ᱤᱧ ᱫᱚ ᱵᱟᱹᱧ ᱪᱟᱞᱟᱜ ᱠᱟᱱᱟ ᱚᱱᱛᱮ ᱫᱚ᱾ ये आए, हम भी आ जाते हैं। ᱦᱟᱱᱮ ᱛᱚᱨᱟ᱾ क्या हुआ? ᱳ, ᱠᱟᱹᱴᱤᱡ ᱜᱮ ᱫᱟᱨᱮ ᱨᱮ ᱟᱭᱢᱟ ᱡᱚ ᱠᱟᱱ᱾ ᱱᱚᱣᱟ ᱫᱚ ᱮᱠᱫᱚᱢ ᱢᱚᱴᱟ ᱢᱚᱴᱟ᱾ ᱯᱤᱭᱳᱨ ᱢᱟᱞᱫᱟ ᱠᱟᱱᱟ᱾ ᱦᱮᱸ᱾ ᱛᱤᱱᱟᱹᱜ ᱢᱚᱡᱽ ᱧᱮᱞᱚᱜ ᱠᱟᱱᱟ᱾ ᱱᱚᱣᱟ ᱠᱚ ᱦᱟᱸᱜ ᱞᱟᱹᱴᱩᱜᱼᱟ ᱛᱚ ᱟᱨᱚ ᱤᱭᱟᱹ ᱠᱮᱭᱟ᱾ ᱱᱚᱜᱼᱚᱭ ᱛᱤᱱᱟᱹᱜ ᱢᱚᱡᱽ ᱧᱮᱞᱚᱜ ᱠᱟᱱᱟ᱾ ᱩᱞ ᱜᱮ ᱡᱚ ᱞᱟᱛᱟᱨ ᱠᱟᱱᱟ᱾ ᱦᱟᱱᱮ, ᱦᱟᱱᱮ, ᱦᱟᱱᱟᱴᱟᱜ ᱨᱮᱢᱟ ᱛᱤᱱᱟᱹᱜ ᱰᱷᱮᱨ, ᱦᱟᱱᱮ᱾ ᱦᱟᱱᱮ, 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 ᱦᱟᱱᱮ᱾ वो हरा हरा है, अभी पका नहीं। White, white. हाँ, वो मनोज चाचू आ रहे हैं, ले लेंगे। हाँ। हाँ, इतना ही पकड़ो। अच्छा, वो बाद में पकड़ना। मजा आ रहा है आम तोड़ के कि नहीं? देखो, तुम्हारे ऊपर भी है। ᱟᱫᱚ ᱪᱤᱠᱟᱹᱭᱮᱱᱟ? ᱟᱯᱮ ᱦᱤᱡᱩᱜ ᱯᱮ᱾ ᱦᱮᱸ, ᱥᱤᱵᱤᱞ ᱠᱟᱱᱟ ᱥᱮ ᱵᱟᱝ ᱫᱤᱫᱤ? ᱥᱤᱵᱤᱞ ᱠᱟᱱ ᱜᱮᱭᱟ᱾ ᱟᱹᱰᱤ ᱯᱷᱤᱠᱟ ᱯᱷᱤᱠᱟᱢ ᱨᱚᱲ ᱮᱫᱟ᱾ ᱥᱤᱵᱤᱞ ᱠᱟᱱ ᱜᱮᱭᱟ᱾ ᱥᱤᱵᱤᱞ ᱠᱟᱱ ᱜᱮᱭᱟ᱾ ᱟᱹᱰᱤ ᱥᱤᱵᱤᱞ, ᱟᱹᱰᱤ ᱦᱮᱲᱮᱢ᱾ ᱡᱚᱢ ᱛᱷᱟᱠᱟᱣ ᱠᱟᱱ ᱞᱮ ᱟᱨ ᱱᱤᱱᱟᱹᱜ ᱞᱮ ᱜᱚᱜ ᱟᱹᱜᱩ ᱠᱟᱫᱟ᱾ ᱵᱟᱨᱭᱟ ᱢᱤᱫᱴᱮᱡ ᱫᱚᱧ ᱡᱚᱢ ᱠᱮᱫᱟ᱾ ᱟᱭᱢᱟ ᱦᱟᱱᱟ ᱠᱚᱨᱮ ᱢᱟ ᱮᱠᱫᱚᱢ ᱤᱭᱟᱹ ᱠᱟᱱᱟ᱾ ᱦᱮᱸ, ᱠᱟᱺᱭᱰᱤ ᱦᱚᱸ ᱠᱟᱺᱭᱰᱤ ᱵᱟᱲᱟᱣ ᱠᱟᱱᱟ᱾ ᱟᱨ ᱯᱩᱨᱟᱹ ᱚᱱᱟ ᱠᱚᱜᱮ ᱧᱩᱨᱩᱜ ᱠᱟᱱᱟ᱾ ᱟᱨ ᱦᱚᱲ ᱦᱚᱸ ᱵᱟᱠᱚ ᱤᱫᱤᱭᱟ ᱠᱟᱱᱟ, ᱚᱱᱟ ᱵᱷᱟᱜᱮ᱾ ᱪᱚᱞᱚ, बैठो, बैठो, तुम भी बैठो साइड में। ᱤᱧ ᱫᱚ ᱵᱟᱝ, ᱤᱱᱟᱹ ᱜᱮ ᱵᱤᱞᱤᱭᱟᱜ ᱫᱚ ᱡᱚᱡᱚᱣᱟᱜ᱾ ᱵᱟᱝ, ᱱᱚᱣᱟ ᱫᱚ ᱮᱴᱟᱜᱟᱜ ᱠᱟᱱᱟ᱾ ᱮᱴᱟᱜ ᱫᱟᱨᱮ ᱡᱚᱢ ᱢᱮ, ᱡᱚᱢ ᱢᱮ᱾ ᱵᱩᱞᱩᱝ ᱢᱟᱹᱨᱤᱪ ᱞᱤᱧ ᱵᱮᱱᱟᱣ ᱠᱟᱜᱼᱟ ᱵᱟᱹᱵᱩ ᱛᱟᱹᱞᱤᱧ᱾ ᱟᱹᱰᱤ ᱦᱮᱲᱮᱢ᱾ ᱦᱳᱭ, ᱱᱚᱣᱟ ᱡᱩᱫᱟᱹ ᱜᱮᱭᱟ᱾ ᱟᱨ ᱴᱷᱤᱠ᱾ ᱴᱮᱥᱴᱤ᱾ ᱮᱠ ᱱᱚᱢᱵᱚᱨ᱾ ᱫᱚ ᱥᱮ ᱠᱩᱲᱤ ᱦᱚᱲ ᱞᱮᱠᱟ ᱡᱷᱟᱞ ᱡᱷᱩᱞ ᱜᱮ ᱥᱤᱵᱤᱞᱮᱭᱟ᱾ ᱚᱱᱠᱟ ᱫᱚ ᱨᱤᱫ ᱫᱚ ᱵᱟᱝ ᱦᱩᱭ ᱞᱮᱱᱟ, ᱠᱷᱟᱹᱞᱤ ᱡᱟᱝ ᱛᱮᱫ ᱞᱮ ᱛᱩᱫ ᱠᱟᱫᱟ᱾ ᱟᱨ ᱱᱚᱰᱮ ᱫᱚ ᱟᱨᱦᱚᱸ ᱠᱟᱹᱫᱩᱭ ᱞᱟᱜᱟᱣ ᱦᱚᱪᱚ ᱠᱚ ᱞᱟᱹᱜᱤᱫ᱾ ᱯᱩᱨᱟᱹ ᱯᱟᱠᱟ ᱟᱢ ᱫᱚ ᱠᱤᱥᱟᱱᱮᱢ ᱵᱮᱱᱟᱣ ᱠᱟᱱᱟ ᱛᱚᱵᱮ᱾ ᱯᱟᱠᱟ ᱠᱤᱥᱟᱱ᱾ ᱦᱮᱸ ᱛᱚ, ᱠᱟᱹᱫᱩ ᱟᱨ ᱦᱟᱱᱟᱱᱛᱮ ᱫᱚ ᱪᱮᱫ ᱦᱮᱱᱟᱜᱼᱟ ᱦᱟᱱᱛᱮ? ᱦᱟᱱᱟ ᱥᱟᱜ ᱞᱟᱛᱟᱨ ᱥᱟᱜ ᱫᱚ ᱦᱟᱸᱜ ᱤᱭᱟᱹ ᱨᱚᱦᱚᱭᱚᱜᱼᱟ᱾ ᱪᱮᱫ? ᱵᱚᱞᱮ ᱚᱱᱟ ᱨᱮᱫᱚ, ᱚᱱᱟ ᱠᱷᱚᱱ ᱦᱟᱱᱟᱴᱟᱜ ᱨᱮᱫᱚ ᱵᱷᱮᱱᱰᱤ ᱢᱮᱱᱟᱜᱼᱟ᱾ ᱟᱪᱪᱷᱟ᱾ ᱚᱱᱟ ᱨᱮᱫᱚ ᱚᱱᱟ ᱵᱚᱫᱤ ᱨᱚᱦᱚᱭᱚᱜᱼᱟ᱾ ᱚ᱾ ᱞᱟᱛᱟᱨᱟᱜ ᱨᱮᱫᱚ ᱤᱭᱟᱹ, ᱜᱚᱣᱟᱨ ᱯᱷᱟᱹᱞᱤ, ᱵᱩᱨᱩ ᱨᱟᱦᱮᱲ᱾ ᱚ, ᱵᱩᱨᱩ ᱨᱟᱦᱮᱲ, ᱦᱮᱸ᱾ ᱟᱨ ᱡᱚᱛᱚ ᱥᱟᱯᱞᱟᱭᱚᱜᱼᱟ ᱵᱟᱦᱨᱮ? ᱦᱳᱭ, ᱟᱵᱚ ᱵᱚᱱ ᱡᱚᱢᱟ ᱟᱵᱚ᱾ ᱟᱵᱚ ᱢᱟ ᱛᱤᱱᱟᱹᱜ ᱵᱚ ᱡᱚᱢᱟ, ᱛᱷᱚᱲᱟ ᱛᱷᱚᱲᱤ᱾ ᱟᱫᱚ ᱵᱟᱵᱚᱱ ᱪᱟᱵᱟᱭ ᱠᱷᱟᱡ ᱵᱚᱱ ᱦᱟᱹᱴᱤᱧ ᱟᱠᱚᱣᱟ ᱟᱨᱦᱚᱸ᱾ ᱴᱷᱤᱠ, ᱛᱚ ᱟᱨ ᱱᱚᱸᱰᱮ ᱦᱚᱸ ᱯᱩᱨᱟᱹ ᱩᱞ ᱵᱟᱜᱟᱱ ᱦᱮᱱᱟᱜᱼᱟ, ᱦᱳᱭ᱾ ᱱᱚᱸᱰᱮ ᱫᱚ ᱛᱷᱚᱲᱟ ᱥᱟᱯᱷ ᱥᱩᱛᱨᱟ ᱧᱚᱜ ᱜᱮᱭᱟ ᱵᱚᱞᱮ, ᱦᱟᱸᱰᱮ ᱫᱚ ᱯᱩᱨᱟᱹ ᱜᱟᱡᱟᱲ ᱛᱟᱦᱮᱸ ᱠᱟᱱᱟ ᱥᱮ, ᱱᱚᱛᱮ ᱫᱚ ᱦᱚᱸᱭ ᱛᱤᱱᱟᱹᱜ ᱠᱟᱛᱮ ᱡᱚ ᱵᱟᱲᱟᱣ ᱠᱟᱱᱟ᱾ ᱮ ᱢᱚᱱᱳᱡᱽ, ᱱᱚᱣᱟ ᱩᱞ ᱡᱚᱡᱚ ᱵᱟᱞᱟ᱾ ᱡᱚᱡᱚ ᱜᱮᱭᱟ, ᱡᱚᱡᱚ ᱜᱮᱭᱟ᱾ ᱵᱟᱝ, ᱱᱚᱣᱟ ᱡᱚᱡᱚ ᱥᱮ ᱵᱟᱝ? ᱟᱭᱢᱟ ᱰᱷᱮᱨ ᱡᱚ ᱠᱟᱱᱟ᱾ ᱦᱮᱸ, ᱱᱚᱜᱼᱚᱭ ᱟᱭᱢᱟ ᱠᱟᱛᱮ ᱡᱚ ᱠᱟᱱᱟ᱾ मम्मी, यहाँ पे आप सारा नमक क्यों नहीं किया? पहले थोड़ा सा खाओ, इसके बाद। ᱢᱟᱱᱮ ᱵᱩᱞᱩᱝ ᱢᱟᱹᱨᱤᱪ ᱯᱤᱪᱷᱮ ᱨᱮ ᱠᱚᱲᱟᱭ ᱞᱟᱜᱟᱣ ᱠᱟᱱ ᱛᱤᱧᱟᱹ᱾ ये ला मिर्च, अब मेरा हो गया। हाँ, ठीक, ठीक। अब कोई नहीं खाएगा, आप ही खाओगे केवल। ᱚᱠᱚᱭ ᱯᱚᱴᱚᱞ ᱤᱧ ᱵᱟᱹᱧ ᱧᱮᱞ ᱠᱟᱫᱟ, ᱚᱠᱟ ᱞᱮᱠᱟ ᱠᱚ ᱤᱭᱟᱹᱭᱟ ᱯᱚᱴᱚᱞ ᱫᱟᱨᱮ᱾ ᱟᱵᱚ ᱦᱚᱸᱵᱚ ᱤᱫᱤᱭᱟ, ᱵᱟᱠᱷᱟᱡ ᱵᱚ ᱨᱚᱦᱚᱭ ᱠᱟᱜᱼᱟ᱾ ᱠᱷᱮᱠᱥᱟ ᱫᱟᱨᱮ ᱞᱮᱠᱟ᱾ ᱦᱳᱭ, ᱯᱚᱴᱚᱞ ᱤᱛᱟᱹ᱾ ᱱᱚᱣᱟ ᱫᱚ ᱵᱤᱦᱟᱨ ᱥᱮᱫ ᱠᱚ ᱪᱟᱥᱮᱫ ᱠᱟᱱᱟ ᱥᱮ ᱡᱟᱹᱥᱛᱤ᱾ ᱦᱟᱸᱰᱮ ᱫᱚ ᱦᱟᱸᱜ ᱠᱟᱫᱩᱭ ᱞᱟᱜᱟᱣ ᱦᱚᱪᱚ ᱠᱚ ᱞᱟᱹᱜᱤᱫ ᱤᱱᱟᱹ ᱵᱤᱠᱤ᱾ ᱩᱱᱠᱤᱱ ᱵᱟᱹᱵᱩ ᱛᱟᱹᱠᱤᱱ᱾ ᱚᱱᱠᱟ ᱚᱱᱠᱟᱛᱮ ᱩᱞ ᱦᱮᱱᱟᱜᱼᱟ᱾ ᱱᱚᱸᱰᱮ ᱫᱚ ᱩᱞ ᱫᱚ ᱠᱚᱢ ᱜᱮᱭᱟ ᱥᱮ ᱪᱮᱫ? ᱚᱠᱟ ᱥᱮᱫ ᱦᱮᱱᱟᱜᱼᱟ? ᱦᱟᱱᱛᱮ? खट्टा वाला खाओ, खट्टा। ᱟᱨ ᱤᱧ ᱫᱚ ᱯᱟᱠᱟ ᱡᱚ ᱠᱟᱱᱟ, ᱡᱷᱟᱢᱠᱟ ᱡᱷᱟᱹᱠᱩ ᱨᱟᱠᱟᱵ ᱠᱟᱜ ᱮᱠᱟᱞ ᱛᱮ ᱤᱭᱟᱹ ᱞᱮᱠᱟ᱾ ᱚᱱᱟᱴᱟᱜ ᱫᱚ ᱪᱟᱵᱟᱭᱮᱱᱟ ᱵᱤᱴᱮ? ᱱᱩᱭ ᱠᱟᱱ ᱞᱟᱛᱟᱨ ᱨᱮ ᱫᱚᱦᱚ ᱠᱟᱜ ᱛᱟᱦᱮᱱᱟ᱾ ये बनाएगा, क्यों नहीं बनाएगा? इतना अच्छा जगह। ᱟᱨ ᱱᱚᱜᱼᱚ ᱱᱚᱰᱮ ᱫᱚ ᱵᱷᱤᱱᱰᱤ ᱦᱟᱸᱜ ᱨᱚᱦᱚᱭᱟᱠᱚ᱾ दो दो हम पकड़ते हैं, लो ये बनाएंगे, हाँ? ᱟᱫᱚ ᱡᱚᱡᱚ ᱩᱞᱮ ᱜᱮᱫ ᱠᱟᱱᱟ ᱱᱩᱭ ᱫᱚ᱾ ᱱᱤᱛᱚᱜ ᱫᱚ ᱱᱤᱛᱚᱜ ᱞᱮ ᱡᱚᱢᱟ᱾ ᱵᱟᱹᱵᱩᱣᱟᱜ ᱩᱞᱤ ᱫᱟᱜ ᱡᱚᱨᱚ ᱛᱷᱟᱠᱟᱣ ᱠᱟᱱᱟ᱾ ᱦᱮᱲᱮᱢᱟᱜ ᱢᱟ ᱟᱭᱢᱟ ᱵᱚ ᱡᱚᱢ ᱠᱮᱫ, ᱱᱤᱛᱚᱜ ᱫᱚ ᱡᱚᱡᱚᱣᱟᱜ ᱵᱚ ᱡᱚᱢᱟ ᱛᱚ᱾ ᱯᱩᱨᱟᱹ ᱡᱚᱡᱚ, ᱯᱩᱨᱟᱹ ᱡᱚᱡᱚ ᱢᱮᱱᱟᱜᱼᱟ ᱥᱮ ᱵᱟᱹᱱᱩᱜ? ᱧᱮᱞ ᱢᱮᱥᱮ ᱡᱚᱢ᱾ ᱵᱟᱝ ᱡᱚᱡᱚ ᱥᱮ ᱯᱩᱨᱟᱹ? ᱱᱚᱣᱟ ᱫᱚ ᱯᱩᱨᱟᱹ ᱵᱟᱝ ᱡᱚᱡᱚ᱾ ᱱᱚᱣᱟ ᱫᱚ ᱯᱩᱨᱟᱹ᱾ ᱦᱮᱸ, खट्टा है? खट्टा है? ᱱᱚᱣᱟ ᱫᱚ ᱯᱩᱨᱟᱹ ᱡᱚᱡᱚ ᱫᱚ ᱵᱟᱹᱱᱩᱜ᱾ ᱠᱟᱨ ᱤᱧ ᱦᱚᱸ᱾ ᱱᱚᱣᱟ ᱫᱚ ᱚᱱᱟ ᱚᱱᱟ ᱵᱟᱹᱵᱩ᱾ ᱦᱳᱭ, ᱟᱹᱰᱤ ᱥᱤᱵᱤᱞ ᱢᱮᱱᱟᱜᱼᱟ, ᱟᱢ ᱦᱚᱸᱢ ᱡᱚᱢᱟ ᱢᱚᱡᱽ ᱜᱮ᱾ ᱵᱟᱝ, ᱚᱱᱟ ᱯᱩᱨᱟᱹ ᱡᱚᱡᱚ ᱣᱟᱞᱟ ᱵᱚ ᱡᱚᱢ ᱞᱟᱜᱟᱭᱟ᱾ ᱦᱳᱭ, ᱟᱪᱪᱷᱟ, ᱴᱷᱤᱠ᱾ ᱢᱮᱱᱟᱜᱼᱟ ᱯᱩᱨᱟᱹ ᱡᱚᱡᱚ ᱣᱟᱞᱟ? ᱦᱮᱸ, ᱢᱮᱱᱟᱜᱼᱟ᱾ ᱵᱟᱝ, ᱢᱟᱞᱫᱟ ᱩᱞ ᱢᱟ ᱵᱮᱨᱮᱞ ᱢᱟ ᱡᱚᱡᱚ ᱜᱮ ᱟᱹᱭᱠᱟᱹᱜᱼᱟ᱾ ᱟᱹᱰᱤ ᱡᱚᱡᱚ ᱟᱹᱭᱠᱟᱹᱜᱼᱟ᱾ ᱚᱱᱟ ᱱᱚᱜᱼᱚᱭ ᱱᱚᱣᱟ ᱫᱚ ᱡᱚᱛᱚ ᱢᱟᱞᱫᱟ ᱠᱟᱱ ᱜᱮᱭᱟ, ᱱᱚᱜᱼᱚᱭ ᱛᱚ᱾ ᱯᱷᱮᱞ ᱱᱟ ᱢᱟᱞᱫᱟ ᱵᱟᱡᱟᱨ ᱦᱚᱸ᱾ ᱩᱱᱟᱹᱜ ᱰᱷᱮᱨ ᱱᱚᱰᱮ ᱜᱮ ᱢᱟᱞᱫᱟ ᱩᱞ᱾ ᱢᱟᱞᱫᱟ ᱵᱟᱡᱟᱨ ᱯᱷᱮᱞ᱾ ᱱᱚᱣᱟ ᱥᱟᱛᱮ ᱱᱚᱜᱼᱚᱭ᱾ ᱱᱚᱣᱟ ᱫᱚ ᱨᱚᱦᱚᱭ ᱪᱩᱠᱟᱹᱣ ᱱᱟ? ᱵᱟᱝ ᱨᱚᱦᱚᱭ ᱠᱟᱱᱟ᱾ ᱟᱹᱣᱨᱤᱭᱟᱜᱼᱟ᱾ और थोड़ा नमक डालो। ᱱᱚᱜᱼᱚᱭ ᱢᱚᱴᱟ ᱢᱚᱴᱟ ᱩᱞ, ᱢᱟᱞᱫᱟ ᱩᱞ ᱠᱟᱱᱟ᱾ ᱦᱳᱭ᱾ ᱯᱟᱹᱦᱤᱞ ᱫᱷᱟᱣ ᱫᱚ ᱱᱚᱝᱠᱟ ᱜᱮ ᱞᱟᱹᱴᱩ ᱞᱟᱹᱴᱩ ᱡᱚ ᱞᱮᱱᱟ, ᱱᱮᱥ ᱫᱚ ᱵᱟᱝ ᱡᱚ ᱠᱟᱱᱟ ᱫᱚ᱾ ᱱᱮᱥ ᱛᱷᱚᱲᱟ ᱥᱟᱭᱤᱡ ᱠᱟᱹᱴᱤᱡ᱾ ᱛᱷᱚᱲᱟ ᱱᱚᱝᱠᱟ ᱫᱷᱟᱨᱟ ᱜᱮᱭᱟ, ᱛᱷᱚᱲᱟ ᱜᱟᱱ ᱡᱩᱫᱟᱹ ᱧᱚᱜ᱾ और खट्टा, ठीक है। इससे और खट्टा चाहिए ना। ᱢᱟᱥᱮ ᱚᱱᱮ ᱚᱱᱟ ᱜᱚᱜ ᱢᱮ, ᱚᱱᱮ ᱚᱱᱟ ᱠᱷᱟᱴᱟ ᱜᱮᱭᱟ ᱱᱟ᱾ ᱫᱟᱨᱮ ᱨᱮᱥᱮ ᱯᱩᱨᱟᱹ ᱚᱱᱮ ᱚᱱᱠᱟ ᱡᱚ ᱠᱟᱱᱟ, ᱚᱱᱮ ᱡᱷᱟᱢᱠᱟ ᱡᱷᱟᱹᱠᱩᱨ ᱟᱠᱟᱣ ᱠᱟᱫᱟ, ᱟᱠᱟ ᱢᱟ ᱟᱠᱟᱣ ᱠᱟᱱ ᱜᱮᱛᱮ ᱥᱟᱡᱟᱣ ᱟᱠᱟᱫ ᱞᱮᱠᱟ ᱧᱮᱞᱚᱜ ᱠᱟᱱᱟ ᱞᱟᱛᱟᱨ ᱥᱮᱫ᱾ ᱟᱨ ᱱᱚᱜᱼᱚ ᱱᱚᱛᱮ ᱨᱮᱫᱚ, ᱱᱚᱸᱰᱮ ᱫᱚ ᱵᱷᱤᱱᱰᱤ ᱠᱚ ᱨᱚᱦᱚᱭ ᱪᱩᱠᱟᱹᱣ ᱠᱮᱫᱟ᱾ ᱞᱟᱦᱟ ᱛᱟᱭᱱᱚᱢ ᱵᱟᱠᱷᱟᱱ ᱢᱤᱫ ᱫᱷᱟᱣ ᱨᱮ ᱠᱷᱮᱛᱤ ᱦᱩᱭᱩᱜᱼᱟ ᱥᱮ᱾ ᱟᱫᱚ ᱟᱠᱷᱟᱡ ᱦᱟᱜᱟᱜ ᱫᱟᱜᱟᱜ ᱢᱤᱫ ᱫᱷᱟᱣ ᱨᱮᱜᱮ ᱦᱩᱭᱩᱜᱼᱟ᱾ ᱯᱩᱨᱟᱹ ᱞᱟᱹᱴᱩ ᱢᱟᱨᱟᱝ ᱡᱟᱭᱜᱟ ᱟᱨ ᱢᱚᱡᱽ ᱜᱮᱠᱚ ᱪᱟᱥᱟᱭᱮᱫ ᱠᱟᱱᱟ᱾ ᱛᱚ ᱟᱹᱰᱤ ᱢᱚᱡᱽ ᱵᱩᱡᱷᱟᱹᱣ ᱮᱱᱟ᱾ ᱱᱚᱜᱼᱚᱭ ᱟᱨᱦᱚᱸ ᱩᱞᱤᱧ ᱥᱟᱵ ᱠᱟᱜᱼᱟ᱾ ᱡᱚ ᱞᱟᱣᱮ ᱤᱭᱟᱹ ᱠᱟᱱᱟ, ᱞᱟᱹᱰᱜᱩᱨ ᱠᱟᱱᱟ, ᱡᱚ ᱞᱟᱹᱰᱜᱩᱨ᱾ ए बाबू, देखो यहाँ, यहाँ देखो, कितना खतरनाक से फला है। ᱱᱩᱭ ᱢᱟ ᱡᱚᱢ ᱡᱚᱢ ᱛᱮᱜᱮ ᱟᱠᱵᱟᱠᱟᱣ ᱠᱟᱱ ᱛᱟᱞᱮᱭᱟ ᱦᱟᱸᱜ᱾ ᱮᱠᱫᱚᱢ ᱚᱛ ᱠᱷᱚᱡ ᱜᱮ ᱡᱚ ᱨᱟᱠᱟᱵ ᱠᱟᱱᱟ ᱢᱚᱡᱽ ᱜᱮ᱾ ᱟᱹᱰᱤ ᱢᱚᱡᱽ ᱧᱮᱞᱚᱜ ᱠᱟᱱᱟ᱾ ᱢᱚᱡᱽ ᱜᱮ᱾ ᱟᱨ ᱵᱟᱹᱵᱩ, ᱠᱟᱞᱳ, ᱩᱱᱟᱹᱜ ᱢᱟᱨᱟᱝ ᱵᱤᱨ ᱨᱮ ᱵᱟᱹᱵᱩ ᱨᱮᱡᱟ ᱛᱮᱜᱮ ᱵᱟᱭ ᱧᱟᱢ ᱮᱫᱟ᱾ ᱧᱟᱢ ᱢᱮ᱾ ᱯᱟᱱᱤ ᱟᱹᱜᱩᱭᱮᱫ ᱠᱟᱱᱟᱭ ᱫᱤᱫᱤ᱾ ᱢᱟᱱᱳᱡᱽ ᱪᱟᱪᱩ᱾ ᱦᱟᱹᱱᱤ ᱛᱚ, ᱮ ᱢᱟᱱᱳᱡᱽ, ᱟᱹᱜᱩᱭ ᱢᱮ᱾ बहुत अच्छा लग रहा है ना रे? ᱟᱹᱰᱤ ᱢᱚᱡᱽ ᱧᱮᱞᱚᱜ ᱠᱟᱱᱟ᱾ ᱫᱮ, ᱮᱠᱟᱞ ᱛᱮ ᱟᱨᱟ, ᱟᱨᱟ, ᱦᱤᱡᱩᱜ ᱢᱮ, ᱛᱮᱛᱟᱝ ᱫᱮᱭᱟ᱾ ᱱᱚᱣᱟ ᱟᱲᱮ ᱟᱲᱮ ᱛᱮ ᱦᱤᱡᱩᱜ ᱢᱮ, ᱱᱚᱣᱟ ᱚᱱᱟ ᱜᱷᱟᱴᱞᱟ ᱜᱷᱟᱴᱞᱟ ᱛᱮ ᱦᱤᱡᱩᱜ ᱢᱮ᱾ ᱜᱷᱟᱴᱞᱟ ᱜᱷᱟᱴᱞᱟ ᱛᱮ ᱦᱤᱡᱩᱜ ᱢᱮ᱾ ये तो बहुत मस्त लग रहा है, देखो। ᱚᱠᱟᱨᱮ, ᱚᱠᱟᱨᱮ ᱯᱷᱳᱴᱳ ᱠᱞᱤᱠ ᱠᱟᱫᱟ ᱛᱤᱧ? ᱣᱟᱣ, ᱣᱟᱣ, ᱣᱟᱣ᱾ ᱧᱩᱨᱩ ᱫᱚ ᱵᱟᱝ ᱧᱩᱨᱩᱜᱼᱟ᱾ ᱵᱟᱝ ᱧᱩᱨᱩᱜᱼᱟ᱾ ᱵᱟᱹᱵᱩ ᱢᱟᱥᱮ ᱩᱱᱟᱹᱜ ᱮ ᱡᱚᱢ ᱠᱮᱫ ᱛᱟᱞᱮᱭᱟ, ᱞᱟᱡ ᱦᱟᱹᱥᱩᱭᱮᱫᱮᱭᱟ ᱱᱤᱛᱚᱜ ᱫᱚ ᱩᱞ ᱡᱚᱢ ᱡᱚᱢ ᱛᱮ᱾ ᱛᱚ ᱚᱠᱟ ᱥᱮᱫ ᱪᱚ ᱵᱟᱹᱵᱩ ᱟᱡ ᱵᱟᱵᱟ ᱛᱟᱠᱚ ᱢᱟ ᱩᱞ ᱵᱟᱜᱟᱱ ᱜᱮ ᱵᱟᱠᱚ ᱧᱮᱞ ᱵᱷᱟᱜᱟᱣ ᱠᱟᱱᱟ, ᱟᱨ ᱤᱧ ᱫᱚᱧ ᱦᱮᱡ ᱮᱱᱟ ᱦᱟᱱᱟ ᱠᱷᱟᱴᱴᱟ ᱣᱟᱞᱟ ᱩᱞ᱾ ᱢᱟᱦᱟᱡᱚᱱ ᱞᱮᱠᱟ ᱫᱩᱲᱩᱵ ᱴᱷᱤᱠ ᱠᱟᱛᱮᱧ ᱡᱚᱢᱮᱫ ᱠᱟᱱᱟ, ᱪᱟᱯ ᱪᱟᱯᱟ ᱡᱟᱸᱜᱟ ᱦᱚᱸᱛᱤᱧ᱾ ᱟᱨ ᱦᱳᱭ, ᱠᱚᱲᱟ ᱦᱚᱸ ᱵᱟᱭ ᱵᱷᱟᱜᱟᱜ ᱠᱟᱱ ᱛᱤᱧᱟᱹ᱾ ᱮ, ᱴᱮᱯᱮ ᱦᱟᱛᱟᱣ ᱫᱚ᱾ ᱢᱟ ᱵᱮᱴᱟ, ᱡᱚᱢᱮᱫ ᱠᱟᱱᱟᱞᱤᱧ ᱩᱞ᱾ कैसे बेटा? मस्त मजा आ रहा है। पसीना से तर बतर। अरे, अरे, ऐसे मत चूसो, इसीलिए फिर पानी पीने का। मरीच ᱠᱚ ᱪᱩᱥᱟᱹᱣᱮᱫ ᱛᱟᱹᱞᱤᱧᱟ᱾ ᱠᱟᱦᱟᱸ ᱢᱟᱹᱨᱤᱪ ᱨᱤᱫ ᱢᱟ ᱵᱟᱝ ᱦᱩᱭ ᱫᱟᱲᱮᱭᱟᱫᱟ, ᱛᱚ ᱚᱱᱮ ᱚᱱᱠᱟ ᱠᱷᱟᱹᱞᱤ ᱡᱟᱝ ᱛᱮ ᱤᱭᱟᱹ ᱩᱰᱩᱠ ᱠᱟᱛᱮ ᱡᱚᱢ ᱦᱩᱭᱩᱜ ᱠᱟᱱᱟ᱾ ᱦᱳᱭ, ᱠᱚᱲᱟ ᱛᱤᱧ ᱚᱱᱠᱟᱭ ᱡᱚᱢ ᱫᱟᱲᱮᱭᱟᱛᱤᱧ ᱠᱟᱱᱟ, ᱪᱮᱫ ᱤᱧ ᱞᱟᱹᱭᱟ? ᱳ, ᱜᱤᱨᱟ ᱱᱟ ᱢᱟᱛ᱾ गिर गया। ᱚᱱᱛᱮ ᱨᱮ ᱟᱨᱦᱚᱸ ᱛᱷᱚᱲᱟ ᱵᱮᱨᱮᱞ ᱩᱞ ᱞᱮ ᱤᱫᱤ ᱛᱚᱨᱟᱭᱟ᱾ काट दो ना। ᱢᱟ ᱟᱨ ᱵᱮᱴᱟ ᱵᱷᱟᱜᱤ ᱛᱮᱞᱤᱧ ᱡᱚᱢ ᱡᱚᱱᱟᱜ ᱠᱟᱱᱟ᱾ ᱱᱩᱭ ᱫᱚ ᱞᱟᱡ ᱦᱟᱹᱥᱩ ᱧᱟᱢᱮᱭᱟ, ᱫᱟᱜ ᱱᱚᱛᱮ ᱩᱞ ᱠᱚᱴᱮᱡ ᱮ ᱡᱚᱢ ᱫᱟ, ᱫᱟᱜ ᱮ ᱧᱩᱭᱮᱫ ᱛᱟᱞᱮᱭᱟ᱾ ᱤᱛᱱᱟ ᱦᱤ, ᱳᱭ, ᱤᱛᱱᱟ ᱦᱤ ᱠᱷᱟᱣ᱾ ᱮᱱᱟᱱ ᱠᱷᱚᱡ, ᱡᱚᱵ ᱠᱷᱚᱡ ᱞᱮ ᱦᱮᱡ ᱠᱟᱱᱟ, ᱩᱞ ᱜᱮᱞᱮ ᱡᱚᱢ ᱠᱟᱱᱟ, ᱩᱞᱴᱤ ᱞᱟᱹᱜᱤᱫ ᱩᱱᱤ ᱫᱚ᱾ ᱵᱷᱤᱛᱤᱨ ᱨᱮ ᱯᱷᱳᱴᱳᱭ ᱧᱮᱞᱮᱫ ᱛᱟᱭᱟ᱾ ᱤᱧ ᱫᱚ ᱯᱷᱳᱴᱳ ᱧᱮᱞ᱾ ᱧᱮᱞ ᱫᱟᱹᱧ᱾ ᱚᱠᱟ ᱨᱮᱢ ᱪᱟᱞᱟᱣ ᱮᱱᱟ ᱩᱱᱠᱤᱱ ᱜᱤᱫᱽᱨᱟᱹ? ᱦᱟᱱᱛᱮ ᱠᱚ ᱪᱟᱞᱟᱣ ᱮᱱᱟ᱾ ᱜᱟᱹᱰᱤ ᱛᱮ? ᱦᱮᱸ, ᱦᱟᱱᱛᱮ᱾ ᱱᱚᱜᱼᱚᱭ ᱵᱟᱜᱟᱱ᱾ ᱛᱚ ᱜᱟᱛᱮ ᱠᱚ, ᱱᱤᱛᱚᱜ ᱫᱚ ᱟᱹᱭᱩᱵ ᱮᱱᱟ ᱟᱨ ᱰᱤᱱᱟᱨ ᱦᱚᱸ ᱦᱩᱭᱱᱟ᱾ ᱰᱤᱱᱟᱨ ᱨᱮᱭᱟᱜ ᱵᱷᱤᱰᱤᱭᱳ ᱫᱚ ᱵᱟᱹᱧ ᱵᱮᱱᱟᱣ ᱞᱮᱫᱟ, ᱯᱩᱨᱟᱹ ᱧᱩᱛ ᱜᱮᱭᱟ ᱱᱚᱜᱼᱚᱭ᱾ ᱛᱚ ᱱᱤᱛᱚᱜ ᱫᱚ ᱨᱩᱣᱟᱹᱲᱚᱜ ᱠᱟᱱᱟᱞᱮ ᱡᱚᱛᱚ᱾ पापा यहाँ है। देखो भैया यहाँ। ᱛᱚ ᱩᱰᱩᱝᱚᱜ ᱦᱩᱭᱩᱜ ᱠᱟᱱᱟ ᱫᱟᱠᱟ ᱠᱚ ᱡᱚᱢ ᱵᱟᱲᱟ ᱠᱟᱛᱮ᱾ ᱟᱨ ᱛᱚ ᱱᱤᱭᱟᱹ ᱵᱞᱚᱜ ᱦᱚᱸ ᱱᱚᱸᱰᱮ ᱜᱮ ᱢᱩᱪᱟᱹᱫ ᱦᱩᱭᱩᱜ ᱠᱟᱱᱟ᱾ ᱠᱩᱥᱤᱭᱟᱜ ᱠᱷᱟᱡ ᱯᱮ ᱞᱟᱭᱤᱠ, ᱥᱮᱭᱟᱨ ᱟᱨ ᱠᱚᱢᱮᱱᱴᱥ ᱯᱮ, ᱟᱨ ᱪᱮᱱᱮᱞ ᱨᱮᱯᱮ ᱱᱟᱣᱟ ᱠᱷᱟᱡ ᱫᱚ ᱪᱮᱱᱮᱞ ᱥᱟᱵᱥᱠᱨᱟᱭᱤᱵ ᱯᱮ᱾